ᱱᱤᱛᱚᱜ ᱡᱮᱢᱚᱱ ᱞᱮᱴᱚ ᱥᱩᱠᱨᱤ ᱡᱤᱞ ᱢᱮᱱᱟᱜᱼᱟ, ᱟᱨ ᱡᱚᱠᱷᱚᱱ ᱛᱟᱨᱟᱥᱤᱧ ᱵᱮᱲᱟ ᱠᱟᱹᱴᱤᱡ ᱤᱭᱟᱹ ᱥᱮᱫ, ᱢᱟᱱᱮ ᱵᱮᱲᱟ ᱥᱮᱫ ᱦᱟᱸᱜ, ᱩᱱ ᱫᱚ ᱨᱩᱴᱤ, ᱡᱤᱞ, ᱛᱚᱲᱠᱟ, ᱚᱱᱠᱟ᱾ ᱠᱩᱲᱤ ᱦᱚᱯᱚᱱᱟᱜ ᱮᱢᱚᱱ ᱢᱤᱫᱴᱟᱝ ᱴᱮᱞᱮᱱᱴ ᱢᱮᱱᱟᱜ ᱛᱟᱠᱚᱣᱟ, ᱢᱤᱫᱴᱟᱝ ᱠᱚᱲᱟ ᱦᱚᱯᱚᱱ ᱡᱩᱫᱤ ᱪᱟᱹᱠᱨᱤᱭᱟ, ᱩᱱᱤ ᱫᱚ ᱠᱷᱟᱹᱞᱤ ᱪᱟᱹᱠᱨᱤ ᱜᱮᱭ ᱪᱟᱞᱟᱜᱼᱟ, ᱚᱲᱟᱜ ᱨᱮᱱᱟᱜ ᱫᱚ ᱩᱱᱟᱹᱜ ᱵᱟᱭ ᱠᱟᱹᱢᱤᱭᱟ᱾ ᱢᱮᱱᱠᱷᱟᱱ ᱠᱩᱲᱤ ᱦᱚᱯᱚᱱ ᱡᱩᱫᱤ ᱪᱟᱹᱠᱨᱤ ᱨᱮᱦᱚᱸ, ᱩᱱᱤ ᱫᱚ ᱚᱲᱟᱜ ᱨᱮᱱᱟᱜ ᱦᱚᱸᱭ ᱠᱟᱹᱢᱤᱭᱟ, ᱜᱤᱫᱽᱨᱟᱹ ᱦᱚᱸᱭ ᱥᱟᱢᱵᱲᱟᱣ ᱠᱚᱣᱟ᱾ ᱛᱚ ᱴᱮᱞᱮᱱᱴ ᱫᱚ ᱵᱮᱥᱤ ᱠᱤᱱᱛᱩ ᱠᱩᱲᱤ ᱦᱚᱯᱚᱱᱟᱜ ᱜᱮ ᱢᱮᱱᱟᱜᱼᱟ᱾ ᱛᱚ ᱩᱱᱤ ᱡᱩᱫᱤ ᱠᱷᱚᱡᱟ ᱟᱹᱰᱤ ᱠᱤᱪᱷᱩ ᱠᱚᱨᱟᱣ ᱫᱟᱲᱮᱭᱟᱜᱼᱟ᱾ ᱛᱚ ᱤᱧᱤᱧ ᱞᱟᱹᱭᱟ, ᱢᱟᱱᱮ ᱟᱢ ᱛᱮᱫᱚ ᱱᱤᱡᱮ ᱫᱚ ᱛᱤᱥ ᱦᱚᱸ ᱟᱞᱚᱢ ᱢᱚᱱᱮᱭᱟ ᱡᱮ ᱤᱧ ᱫᱚᱧ ᱦᱩᱰᱤᱧ ᱜᱮᱭᱟ ᱥᱮ ᱤᱧ ᱫᱚ ᱵᱟᱹᱧ ᱜᱟᱱᱟ, ᱥᱮ ᱤᱧ ᱢᱟ ᱠᱩᱲᱤ ᱦᱚᱯᱚᱱ ᱠᱟᱹᱱᱟᱹᱧ, ᱤᱧ ᱫᱚ ᱪᱤᱠᱟᱹᱛᱤᱧ ᱜᱟᱱᱟ᱾ ᱠᱩᱲᱤ ᱜᱤᱫᱽᱨᱟᱹ ᱡᱩᱫᱤ ᱠᱟᱹᱴᱤᱡ ᱯᱮ ᱞᱟᱦᱟ ᱤᱫᱤ ᱠᱚᱣᱟ, ᱛᱚ ᱪᱮᱫᱟᱜ ᱵᱟᱭ ᱞᱟᱦᱟᱜᱼᱟ? ᱥᱟᱱᱟᱢ ᱠᱚᱜᱮ ᱡᱚᱦᱟᱨ᱾ ᱟᱨ ᱤᱧ ᱫᱚ ᱥᱤᱵᱤᱞ ᱥᱚᱲᱚᱢ ᱥᱟᱨᱵᱷᱟᱨ ᱯᱟᱦᱴᱟ ᱠᱷᱚᱱᱤᱧ ᱞᱟᱹᱭ ᱮᱫᱟ᱾ ᱟᱨ ᱥᱤᱵᱤᱞ ᱥᱚᱲᱚᱢ ᱥᱟᱨᱵᱷᱟᱨ ᱫᱚ ᱛᱮᱦᱮᱧ ᱦᱮᱡ ᱟᱠᱟᱱᱟᱭ, ᱩᱭᱦᱟᱹᱨ ᱟᱠᱟᱫᱟᱭ ᱡᱮ ᱛᱤᱨᱞᱟᱹ ᱠᱚᱦᱚᱸ ᱞᱟᱦᱟ ᱦᱤᱡᱩᱜ ᱦᱩᱭᱩᱜᱼᱟ, ᱚᱱᱟᱛᱮ ᱛᱮᱦᱮᱧ ᱱᱚᱣᱟ ᱥᱤᱵᱤᱞ ᱥᱚᱲᱚᱢ ᱥᱟᱨᱵᱷᱟᱨ ᱫᱚ ᱥᱴᱚᱞ ᱫᱚᱞᱮ ᱠᱷᱩᱞᱟᱹᱣ ᱟᱠᱟᱫᱟ ᱯᱟᱴᱟᱵᱤᱸᱫᱷᱟᱹ ᱨᱮ᱾ ᱱᱚᱰᱮ ᱫᱚ ᱪᱮᱫ ᱠᱚ ᱠᱤᱨᱤᱧ ᱟᱹᱠᱷᱨᱤᱧᱚᱜ ᱠᱟᱱᱟ? ᱠᱤᱨᱤᱧ ᱟᱹᱠᱷᱨᱤᱧ ᱵᱚᱞᱛᱮ ᱡᱚᱢᱟᱜ ᱠᱚ ᱟᱹᱠᱷᱨᱤᱧᱚᱜ ᱠᱟᱱᱟ, ᱟᱨ ᱡᱟᱦᱟᱸ ᱠᱚ ᱯᱷᱟᱥᱴ ᱯᱷᱩᱰ ᱞᱮᱠᱟᱱᱟᱜ ᱢᱮᱱᱟᱜᱼᱟ, ᱥᱟᱶᱛᱮ ᱥᱩᱠᱨᱤ ᱡᱤᱞ ᱦᱚᱸ ᱢᱮᱱᱟᱜᱼᱟ, ᱥᱤᱢ ᱡᱤᱞ ᱦᱚᱸ ᱢᱮᱱᱟᱜᱼᱟ, ᱟᱨ ᱞᱮᱴᱚ ᱢᱮᱱᱟᱜᱼᱟ, ᱥᱯᱮᱥᱟᱞ ᱥᱩᱠᱨᱤ ᱡᱤᱞ ᱥᱤᱢ ᱡᱤᱞ ᱞᱮᱴᱚ ᱢᱮᱱᱟᱜ ᱛᱟᱞᱮᱭᱟ᱾ ᱧᱮᱞ ᱦᱩᱭ ᱠᱟᱱᱟ ᱡᱮ ᱛᱤᱨᱞᱟᱹ ᱦᱚᱯᱚᱱ ᱱᱚᱣᱟ ᱯᱷᱟᱥᱴ ᱯᱷᱩᱰ ᱫᱚᱠᱟᱱ ᱥᱮ ᱱᱚᱝᱠᱟᱱᱟᱜ ᱡᱟᱦᱟᱸ ᱠᱚ ᱫᱚᱠᱟᱱ ᱟᱠᱟᱫᱟ, ᱱᱚᱰᱮ ᱠᱚ ᱯᱟᱛᱟ ᱧᱮᱞ ᱠᱚ ᱟᱭᱢᱟ ᱛᱤᱨᱞᱟᱹ ᱠᱚ ᱦᱮᱡ ᱟᱠᱟᱱᱟ, ᱢᱮᱱᱠᱷᱟᱱ ᱟᱯᱮ ᱯᱮ ᱩᱭᱦᱟᱹᱨ ᱠᱮᱫᱟ ᱱᱚᱣᱟ ᱵᱮᱵᱽᱥᱟ, ᱠᱤᱱᱛᱩ ᱩᱱᱠᱩ ᱪᱤᱠᱟᱹᱛᱮ ᱵᱟᱠᱚ ᱩᱭᱦᱟᱹᱨ ᱫᱟᱲᱮᱭᱟᱫᱟ? ᱩᱭᱦᱟᱹᱨ ᱟᱠᱚ, ᱥᱟᱱᱟᱢ ᱠᱚᱜᱮ ᱢᱤᱫ ᱫᱤᱱ ᱫᱚ ᱩᱭᱦᱟᱹᱨᱟ᱾ ᱡᱚᱠᱷᱚᱱ ᱢᱤᱫ ᱦᱚᱲᱮ ᱧᱮᱞᱮᱭᱟᱭ, ᱡᱚᱠᱷᱚᱱ ᱩᱱᱤ ᱞᱟᱦᱟ ᱪᱟᱞᱟᱜᱼᱟᱭ, ᱩᱱᱤ ᱧᱮᱞᱛᱮ ᱚᱠᱚᱭ ᱢᱟᱹᱱᱢᱤ ᱢᱚᱱᱮᱭᱟᱭ ᱡᱮ ᱫᱤᱞ ᱫᱟᱲᱮ ᱧᱟᱢᱟᱭ ᱡᱮ ᱤᱧᱤᱧ ᱞᱟᱦᱟᱜᱼᱟ, ᱛᱟᱦᱚᱞᱮ ᱩᱱᱤ ᱫᱚ ᱞᱟᱦᱟᱜ ᱜᱮᱭᱟᱭ᱾ ᱟᱨ ᱫᱤᱥᱚᱢ ᱨᱮᱱ ᱟᱨᱦᱚᱸ ᱡᱟᱦᱟᱸ ᱛᱤᱨᱞᱟᱹ ᱢᱮᱱᱟᱜ ᱟᱠᱟᱫ ᱠᱚᱣᱟ, ᱩᱱᱠᱩ ᱤᱫᱤ ᱠᱟᱛᱮ ᱪᱮᱫ ᱢᱮᱥᱮᱡᱽ ᱮᱢ ᱮᱢᱟ? ᱚᱲᱟᱜ ᱨᱮ ᱫᱩᱲᱩᱵ ᱠᱟᱛᱮ ᱫᱚ ᱵᱟᱝ ᱜᱟᱱᱚᱜᱼᱟ᱾ ᱡᱚᱢᱟᱜ ᱦᱟᱛᱟᱣ ᱞᱟᱹᱜᱤᱫ, ᱡᱚᱢᱟᱜ ᱞᱟᱹᱜᱤᱫ ᱫᱚ ᱟᱢ ᱫᱚ ᱟᱨᱡᱟᱣ ᱟᱢ ᱜᱮ ᱦᱩᱭᱩᱜᱼᱟ᱾ ᱡᱟᱦᱟᱸᱭᱟᱜ ᱢᱤᱫ ᱦᱚᱲᱟᱜ ᱛᱮ ᱪᱮᱫ ᱞᱮᱠᱟ ᱥᱚᱝᱥᱟᱨ ᱵᱟᱝ ᱪᱟᱞᱟᱜᱼᱟ, ᱵᱟᱱᱟ ᱦᱚᱲ ᱡᱩᱫᱤ ᱠᱩᱲᱤ ᱠᱚᱲᱟ ᱵᱟᱱᱟ ᱦᱚᱲ ᱡᱩᱫᱤ ᱠᱤᱱ ᱠᱟᱹᱢᱤᱭᱟ, ᱥᱟᱢᱤ ᱥᱛᱨᱤ ᱡᱩᱫᱤ ᱢᱤᱫ ᱥᱟᱶ ᱛᱮᱠᱤᱱ ᱠᱟᱹᱢᱤᱭᱟ, ᱛᱟᱦᱚᱞᱮ ᱚᱲᱟᱜ ᱫᱚ, ᱜᱷᱟᱨᱚᱸᱡᱽ ᱫᱚ ᱴᱷᱤᱠ ᱴᱷᱟᱠ ᱛᱮ ᱪᱟᱞᱟᱜᱼᱟ᱾ ᱚᱱᱟ ᱛᱮᱜᱮᱧ ᱞᱟᱹᱭᱟ, ᱥᱟᱱᱟᱢ ᱛᱤᱨᱞᱟᱹ ᱠᱚ ᱚᱲᱟᱜ ᱨᱮ ᱫᱩᱲᱩᱵ ᱠᱟᱛᱮ ᱫᱚ ᱵᱟᱝᱟ, ᱞᱟᱦᱟ ᱦᱤᱡᱩᱜ ᱟᱵᱚᱱ ᱮᱵᱚᱝ ᱠᱤ ᱵᱮᱵᱽᱥᱟ ᱵᱟᱱᱤᱡᱽᱡᱚ ᱨᱮ ᱟᱵᱚᱱᱟᱜ ᱛᱤ ᱵᱚᱱ ᱠᱷᱟᱸᱰᱟᱣ ᱢᱟ᱾ ᱟᱯᱮ ᱛᱮᱦᱮᱧ ᱱᱚᱣᱟ ᱫᱚᱠᱟᱱ ᱨᱮᱯᱮ ᱦᱮᱡ ᱮᱱᱟ, ᱱᱚᱣᱟ ᱫᱚ ᱚᱠᱟ ᱩᱭᱦᱟᱹᱨ ᱛᱮ? ᱱᱚᱰᱮ ᱟᱹᱰᱤ ᱫᱮᱥ ᱫᱤᱥᱚᱢ ᱨᱮᱱ ᱢᱟᱹᱱᱢᱤ ᱠᱚ ᱦᱤᱡᱩᱜᱼᱟ ᱛᱚ, ᱛᱚ ᱚᱱᱟ ᱩᱫᱩᱜ ᱥᱚᱫᱚᱨ ᱞᱟᱹᱜᱤᱫ ᱜᱮ ᱟᱞᱮᱭᱟᱜ ᱪᱮᱠᱟ ᱵᱮᱵᱽᱥᱟ ᱦᱩᱭᱩᱜ ᱛᱟᱞᱮᱭᱟ, ᱚᱱᱠᱟ ᱜᱮ ᱟᱨᱚ ᱡᱟᱦᱟᱸᱭ ᱠᱩᱲᱤ ᱜᱤᱫᱽᱨᱟᱹ ᱠᱚ ᱚᱲᱟᱜ ᱨᱮᱠᱚ ᱛᱟᱦᱮᱱ ᱠᱟᱱᱟ, ᱩᱱᱠᱩ ᱩᱫᱩᱜ ᱞᱟᱹᱜᱤᱫ ᱛᱮᱜᱮ ᱟᱞᱮ ᱞᱮ ᱥᱮᱴᱮᱨ ᱠᱟᱱᱟ ᱡᱮ ᱱᱚᱝᱠᱟ ᱡᱮ ᱛᱤᱨᱞᱟᱹ ᱡᱩᱢᱤᱫ ᱛᱟᱦᱮᱱᱟ, ᱟᱯᱮ ᱦᱚᱸᱯᱮ ᱞᱟᱦᱟ ᱦᱮᱡ ᱫᱟᱲᱮᱭᱟᱜᱼᱟ᱾ ᱤᱧ ᱫᱚ ᱨᱮᱱᱩᱠᱟ ᱥᱚᱨᱮᱱ, ᱚᱲᱟᱜ ᱛᱤᱧ ᱫᱚ ᱡᱷᱟᱲᱜᱨᱟᱢ ᱨᱮ, ᱤᱧ ᱫᱚ ᱨᱤᱞᱥ ᱨᱟᱭᱴᱟᱨ ᱠᱟᱱ ᱛᱟᱵᱚᱱᱟ᱾ ᱥᱟᱨᱦᱟᱣ ᱡᱚᱦᱟᱨ᱾ ᱟᱪᱪᱷᱟ, ᱱᱚᱜᱼᱚᱭ ᱡᱮ ᱫᱚᱠᱟᱱ ᱠᱟᱫᱟ ᱯᱮ, ᱢᱩᱞᱚᱛᱚ ᱪᱮᱫ ᱪᱮᱫ ᱯᱮ ᱟᱠᱷᱨᱤᱧ ᱮᱫᱟ ᱱᱚᱰᱮ? ᱟᱞᱮ ᱫᱚ ᱢᱟᱱᱮ ᱥᱮᱛᱟᱜ ᱟᱹᱭᱩᱵ ᱵᱷᱤᱱᱟᱹ ᱵᱷᱤᱱᱟᱹ ᱞᱮ ᱟᱠᱷᱨᱤᱧ ᱮᱫᱟ᱾ ᱡᱮᱢᱚᱱ ᱥᱮᱛᱟᱜ ᱨᱮ ᱛᱟᱦᱮᱱ ᱠᱟᱱᱟ ᱡᱚᱛᱚ ᱵᱨᱮᱠᱯᱷᱟᱥᱴ ᱠᱚ, ᱢᱟᱱᱮ ᱜᱷᱩᱜᱽᱱᱤ, ᱰᱤᱢ ᱯᱟᱣᱨᱩᱴᱤ, ᱛᱟᱨᱯᱚᱨ ᱢᱩᱲᱤ ᱜᱷᱩᱜᱽᱱᱤ, ᱴᱷᱤᱠ ᱜᱮᱭᱟ, ᱪᱟᱱᱟ ᱠᱚ, ᱪᱟ ᱛᱟᱦᱮᱱ ᱠᱟᱱᱟ, ᱪᱟ ᱵᱤᱥᱠᱩᱴ ᱛᱟᱦᱮᱱ ᱠᱟᱱᱟ ᱥᱮᱛᱟᱜ ᱨᱮᱫᱚ᱾ ᱟᱨ ᱠᱟᱹᱴᱤᱡ ᱱᱤᱛᱚᱜ ᱡᱮᱢᱚᱱ ᱞᱮᱴᱚ ᱥᱩᱠᱨᱤ ᱡᱤᱞ ᱢᱮᱱᱟᱜᱼᱟ᱾ ᱟᱨ ᱡᱚᱠᱷᱚᱱ ᱛᱟᱨᱟᱥᱤᱧ ᱵᱮᱲᱟ ᱠᱟᱹᱴᱤᱡ ᱤᱭᱟᱹ ᱥᱮᱫ, ᱢᱟᱱᱮ ᱵᱮᱲᱟ ᱥᱮᱫ ᱦᱟᱸᱜ, ᱩᱱ ᱫᱚ ᱨᱩᱴᱤ, ᱡᱤᱞ, ᱛᱚᱲᱠᱟ, ᱚᱱᱠᱟ᱾ ᱦᱮᱸ, ᱟᱹᱰᱤ ᱵᱷᱟᱜᱮ ᱵᱩᱡᱷᱟᱹᱜ ᱠᱟᱱᱟ, ᱟᱹᱰᱤ ᱵᱷᱟᱜᱮ᱾ ᱟᱞᱮ ᱫᱚ ᱮᱢᱱᱤ ᱢᱟᱱᱮ ᱡᱚᱛᱚ ᱥᱮᱨᱢᱟ ᱜᱮ ᱚᱱᱠᱟ ᱫᱟᱬᱟᱱ ᱞᱮ ᱦᱤᱡᱩᱜᱼᱟ᱾ ᱛᱚ ᱱᱚᱝᱠᱟ ᱢᱤᱫ ᱫᱷᱟᱣ ᱫᱚ ᱢᱟᱱᱮ ᱫᱟᱬᱟᱱ ᱵᱟᱫ ᱛᱮᱦᱚᱸ ᱱᱚᱣᱟ ᱠᱟᱹᱢᱤ ᱠᱟᱹᱢᱤ ᱛᱮ ᱠᱟᱹᱴᱤᱡ ᱦᱚᱲ ᱠᱚᱦᱚᱸᱢ ᱧᱮᱞ ᱵᱟᱲᱟᱭᱮᱫ ᱠᱚᱣᱟ, ᱠᱟᱹᱢᱤ ᱦᱚᱸᱢ ᱠᱟᱹᱢᱤᱭᱮᱫᱟ, ᱠᱤᱪᱷᱩ ᱯᱚᱭᱥᱟ ᱦᱚᱸ ᱦᱤᱡᱩᱜ ᱠᱟᱱᱟ, ᱛᱚ ᱚᱱᱟ ᱮᱠᱥᱯᱤᱨᱤᱭᱮᱱᱥ ᱫᱚ ᱟᱹᱰᱤ ᱜᱮ ᱱᱟᱯᱟᱭᱟ᱾ ᱫᱤᱥᱚᱢ ᱦᱚᱲ ᱚᱱᱟᱜᱤᱧ ᱢᱮᱛᱟ ᱠᱚᱣᱟ, ᱡᱮᱢᱚᱱ ᱟᱞᱮᱭᱟᱜ ᱫᱚ ᱥᱟᱹᱨᱤ ᱠᱟᱛᱷᱟ ᱞᱟᱹᱭ ᱛᱮᱫᱚ ᱫᱚᱠᱟᱱ ᱫᱚ ᱯᱨᱚᱯᱷᱮᱥᱚᱱ ᱫᱚ ᱵᱟᱝ ᱠᱟᱱᱟ, ᱡᱚᱛᱚ ᱦᱚᱲ ᱜᱮ ᱵᱷᱤᱱᱟᱹ ᱵᱷᱤᱱᱟᱹ ᱯᱨᱚᱯᱷᱮᱥᱚᱱ ᱠᱟᱱᱟᱭ᱾ ᱫᱤᱫᱤ ᱦᱚᱸ ᱴᱤᱪᱟᱨ ᱠᱟᱱᱟᱭ, ᱤᱧ ᱦᱚᱸ ᱯᱨᱟᱭᱵᱷᱮᱴ ᱥᱠᱩᱞ ᱨᱤᱧ ᱯᱟᱲᱦᱟᱣᱮᱫ ᱠᱚᱣᱟ, ᱱᱩᱠᱩ ᱫᱚ ᱥᱴᱩᱰᱮᱱᱴ ᱠᱟᱱᱟ ᱠᱚ᱾ ᱛᱚ ᱯᱨᱚᱯᱷᱮᱥᱚᱱ ᱚᱱᱟ ᱫᱚ ᱵᱟᱝ ᱠᱟᱱ ᱛᱟᱠᱚᱣᱟ, ᱠᱤᱱᱛᱩ ᱟᱞᱮ ᱫᱚ ᱡᱮᱢᱚᱱ ᱱᱤᱛᱚᱜ ᱪᱷᱩᱴᱤ ᱢᱮᱱᱟᱜᱼᱟ, ᱱᱤᱛᱚᱜ ᱯᱩᱡᱟᱹ ᱪᱷᱩᱴᱤ, ᱥᱠᱩᱞ ᱨᱮ ᱪᱮᱫ ᱵᱟᱹᱱᱩᱜᱼᱟ, ᱛᱚ ᱚᱱᱟ ᱦᱤᱥᱟᱹᱵ ᱛᱮ ᱠᱤᱪᱷᱩ ᱡᱩᱫᱤ ᱯᱩᱭᱥᱟᱹ ᱦᱚᱸ ᱦᱤᱡᱩᱜ ᱠᱟᱱᱟ ᱟᱨ ᱵᱷᱟᱜᱮ ᱠᱟᱹᱢᱤ ᱠᱟᱛᱮ ᱡᱩᱫᱤ ᱦᱤᱡᱩᱜ ᱠᱟᱱᱟ, ᱛᱚ ᱪᱮᱫ ᱚᱥᱩᱵᱤᱫᱷᱟ ᱟᱨᱠᱤ? ᱛᱚ ᱟᱞᱮ ᱛᱤᱨᱞᱟᱹ ᱦᱚᱯᱚᱱ ᱠᱚ ᱟᱛᱮ ᱡᱚᱛᱚ ᱟᱞᱮ ᱵᱚᱭᱦᱟ ᱠᱚ, ᱟᱞᱮ ᱜᱮ ᱢᱟᱢᱚ ᱦᱟᱛᱚᱢ ᱵᱚᱭᱦᱟ ᱠᱚ ᱡᱚᱴᱟᱣ ᱠᱟᱛᱮ ᱡᱚᱛᱚ ᱠᱟᱹᱢᱤᱭ ᱫᱟᱞᱮ ᱟᱨᱠᱤ, ᱱᱚᱝᱠᱟ ᱠᱟᱛᱮ ᱜᱮ ᱪᱟᱞᱟᱜ ᱠᱟᱱᱟ᱾ ᱟᱨ ᱫᱤᱥᱚᱢ ᱨᱮ ᱟᱨᱦᱚᱸ ᱛᱤᱨᱞᱟᱹ ᱢᱮᱱᱟᱜ ᱠᱚᱣᱟ, ᱩᱱᱠᱩ ᱤᱫᱤ ᱠᱟᱛᱮ ᱪᱮᱫ ᱢᱮᱥᱮᱡᱽ ᱮᱢ ᱮᱢᱟ? ᱫᱤᱥᱚᱢ ᱨᱮ ᱡᱟᱦᱟᱸᱭ ᱛᱤᱨᱞᱟᱹ ᱦᱩᱭᱩᱜ ᱢᱮᱱᱟᱜ ᱠᱚᱣᱟ, ᱩᱱᱠᱩ ᱟᱛᱮ ᱤᱧ ᱢᱮᱛᱟ ᱠᱚᱣᱟ ᱡᱮ ᱡᱟᱦᱟᱸ ᱜᱮ ᱢᱟᱱᱮ ᱤᱱᱰᱤᱯᱮᱱᱰᱮᱱᱴ ᱦᱩᱭᱩᱜ ᱫᱚ ᱟᱹᱰᱤ ᱞᱟᱹᱠᱛᱤ ᱠᱟᱱᱟ, ᱴᱷᱤᱠ ᱜᱮᱭᱟ? ᱢᱟᱱᱮ ᱤᱱᱰᱤᱯᱮᱱᱰᱮᱱᱴ ᱢᱟᱱᱮ ᱡᱮ ᱟᱢ ᱫᱚ ᱠᱤᱪᱷᱩ ᱦᱚᱲ ᱫᱚ ᱯᱟᱲᱦᱟᱣ ᱠᱟᱛᱮ ᱦᱚᱭᱛᱳ ᱪᱟᱹᱠᱨᱤᱭᱮᱫᱟᱭ, ᱥᱮ ᱠᱤᱪᱷᱩ ᱵᱮᱵᱽᱥᱟ ᱠᱟᱛᱮ ᱦᱟᱨᱟᱜ ᱠᱟᱱᱟᱭ, ᱥᱮ ᱠᱤᱪᱷᱩ ᱫᱚ ᱟᱠᱚ ᱚᱲᱟᱜ ᱨᱮᱦᱚᱸ ᱟᱹᱰᱤ ᱦᱚᱲ ᱱᱮᱛᱟᱨ ᱠᱚ ᱪᱤᱠᱟᱹᱭᱟ, ᱣᱟᱨᱠ ᱯᱷᱨᱚᱢ ᱦᱳᱢ ᱠᱚ ᱠᱚᱨᱟᱣᱟ᱾ ᱛᱚ ᱟᱹᱰᱤ ᱨᱚᱠᱚᱢ ᱠᱟᱛᱮ ᱠᱚ ᱠᱚᱨᱟᱣ ᱫᱟᱲᱮᱭᱟᱜᱼᱟ, ᱢᱟᱱᱮ ᱡᱮ ᱠᱷᱟᱹᱞᱤ ᱵᱟᱯᱞᱟᱭᱮᱱᱟᱭ ᱩᱱᱤ ᱫᱚ, ᱢᱟᱱᱮ ᱠᱩᱲᱤ ᱦᱚᱯᱚᱱᱟᱜ ᱮᱢᱚᱱ ᱢᱤᱫᱴᱟᱝ ᱴᱮᱞᱮᱱᱴ ᱢᱮᱱᱟᱜ ᱛᱟᱠᱚᱣᱟ, ᱢᱤᱫᱴᱟᱝ ᱠᱚᱲᱟ ᱦᱚᱯᱚᱱ ᱡᱩᱫᱤ ᱪᱟᱹᱠᱨᱤᱭᱟ, ᱩᱱᱤ ᱫᱚ ᱠᱷᱟᱹᱞᱤ ᱪᱟᱹᱠᱨᱤ ᱜᱮᱭ ᱪᱟᱞᱟᱜᱼᱟ, ᱚᱲᱟᱜ ᱨᱮᱱᱟᱜ ᱫᱚ ᱩᱱᱟᱹᱜ ᱵᱟᱭ ᱠᱟᱹᱢᱤᱭᱟ᱾ ᱢᱮᱱᱠᱷᱟᱱ ᱠᱩᱲᱤ ᱦᱚᱯᱚᱱ ᱡᱩᱫᱤ ᱪᱟᱹᱠᱨᱤ ᱨᱮᱦᱚᱸ, ᱩᱱᱤ ᱫᱚ ᱚᱲᱟᱜ ᱨᱮᱱᱟᱜ ᱦᱚᱸᱭ ᱠᱟᱹᱢᱤᱭᱟ, ᱜᱤᱫᱽᱨᱟᱹ ᱦᱚᱸᱭ ᱥᱟᱢᱵᱲᱟᱣ ᱠᱚᱣᱟ᱾ ᱛᱚ ᱴᱮᱞᱮᱱᱴ ᱫᱚ ᱵᱮᱥᱤ ᱠᱤᱱᱛᱩ ᱠᱩᱲᱤ ᱦᱚᱯᱚᱱᱟᱜ ᱜᱮ ᱢᱮᱱᱟᱜᱼᱟ᱾ ᱛᱚ ᱩᱱᱤ ᱡᱩᱫᱤ ᱠᱷᱚᱡᱟ ᱟᱹᱰᱤ ᱠᱤᱪᱷᱩ ᱠᱚᱨᱟᱣ ᱫᱟᱲᱮᱭᱟᱜᱼᱟ᱾ ᱛᱚ ᱤᱧᱤᱧ ᱞᱟᱹᱭᱟ, ᱢᱟᱱᱮ ᱟᱢ ᱛᱮᱫᱚ ᱱᱤᱡᱮ ᱫᱚ ᱛᱤᱥ ᱦᱚᱸ ᱟᱞᱚᱢ ᱢᱚᱱᱮᱭᱟ ᱡᱮ ᱤᱧ ᱫᱚᱧ ᱦᱩᱰᱤᱧ ᱜᱮᱭᱟ ᱥᱮ ᱤᱧ ᱫᱚ ᱵᱟᱹᱧ ᱜᱟᱱᱟ, ᱥᱮ ᱤᱧ ᱢᱟ ᱠᱩᱲᱤ ᱦᱚᱯᱚᱱ ᱠᱟᱹᱱᱟᱹᱧ, ᱤᱧ ᱫᱚ ᱪᱤᱠᱟᱹᱛᱤᱧ ᱜᱟᱱᱟ, ᱚᱱᱠᱟ ᱫᱚ ᱵᱟᱝ᱾ ᱟᱨ ᱚᱱᱟ ᱠᱷᱚᱱ ᱵᱟᱹᱲᱛᱤ ᱦᱩᱭᱩᱜ ᱠᱟᱱᱟ ᱠᱟᱹᱴᱤᱡ ᱯᱷᱮᱢᱤᱞᱤ ᱥᱟᱯᱳᱨᱴ ᱞᱟᱹᱠᱛᱤ ᱠᱟᱱᱟ᱾ ᱢᱟᱱᱮ ᱡᱮᱢᱚᱱ ᱟᱞᱮ ᱯᱷᱮᱢᱤᱞᱤ ᱥᱟᱯᱳᱨᱴ ᱠᱷᱟᱹᱛᱤᱨ ᱜᱮ ᱱᱤᱱᱟᱹᱜ ᱞᱮ ᱠᱚᱨᱟᱣ ᱫᱟᱲᱮᱭᱟᱜᱼᱟ᱾ ᱡᱮᱢᱚᱱ ᱤᱧ ᱵᱟᱵᱟ ᱱᱚᱰᱮ ᱦᱮᱡ ᱠᱟᱱᱟ, ᱤᱧ ᱵᱟᱵᱟ ᱢᱟ ᱛᱟᱠᱚ ᱠᱚ ᱦᱮᱡ ᱠᱟᱱᱟ, ᱵᱟᱵᱟ ᱞᱟᱹᱭᱫᱟᱭ, "ᱟᱢ ᱮᱢᱟ ᱠᱚᱢᱮ, ᱤᱧ ᱫᱚ ᱴᱮᱵᱤᱞ ᱠᱚᱧ ᱯᱷᱟᱨᱪᱟᱭᱮᱫᱟ᱾" ᱵᱟᱵᱟᱧ ᱢᱮᱛᱟᱭ ᱠᱟᱱᱟ, "ᱟᱢ ᱫᱚ ᱪᱮᱫᱟᱜ ᱚᱱᱠᱟ ᱣᱮᱴᱟᱨ ᱮᱢ ᱥᱟᱡᱟᱜ ᱠᱟᱱᱟ?" ᱟᱫᱚ ᱚᱱᱟ ᱫᱚ ᱢᱤᱫᱴᱟᱝ ᱢᱟᱱᱮ ᱯᱷᱮᱢᱤᱞᱤ ᱥᱟᱯᱳᱨᱴ ᱟᱨᱠᱤ᱾ ᱟᱭᱟᱜ ᱢᱚᱱᱮ ᱦᱩᱭᱩᱜ ᱠᱟᱱᱟ ᱡᱮ ᱵᱟᱝ, ᱤᱧ ᱠᱩᱲᱤ ᱜᱤᱫᱽᱨᱟᱹ ᱫᱚ ᱵᱷᱟᱜᱮ ᱠᱟᱹᱢᱤ ᱫᱟᱭ, ᱛᱚ ᱱᱚᱝᱠᱟ ᱛᱮᱜᱮ ᱪᱟᱞᱟᱜᱼᱟ᱾ ᱟᱯᱮ ᱠᱩᱲᱤ ᱜᱤᱫᱽᱨᱟᱹ ᱡᱩᱫᱤ ᱠᱟᱹᱴᱤᱡ ᱯᱮ ᱞᱟᱦᱟ ᱤᱫᱤ ᱠᱚᱣᱟ, ᱛᱚ ᱪᱮᱫᱟᱜ ᱵᱟᱭ ᱞᱟᱦᱟᱜᱼᱟ? ᱡᱚᱛᱚ ᱦᱚᱲ ᱜᱮ ᱴᱮᱞᱮᱱᱴ ᱫᱚ ᱢᱮᱱᱟᱜᱼᱟ᱾ ᱟᱪᱪᱷᱟ, ᱡᱚᱦᱟᱨ ᱜᱮ, ᱟᱭᱢᱟ ᱥᱟᱨᱦᱟᱣ᱾